ᱡᱮ ᱚᱱᱮ ᱵᱟᱠᱚ ᱢᱮᱱᱟ ᱡᱮ ᱢᱟᱱᱮ ᱠᱩᱢᱵᱷᱤᱨᱚ ᱠᱟᱸᱫᱚᱲᱟ, ᱢᱟᱱᱮ ᱢᱮᱫ ᱨᱮ ᱢᱤᱫᱴᱤᱡ ᱩᱭᱦᱟᱹᱨ ᱛᱟᱦᱮᱱᱟ ᱟᱨ ᱚᱱᱛᱚᱨ ᱨᱮ ᱢᱤᱫᱴᱤᱡ ᱩᱭᱦᱟᱹᱨ ᱛᱟᱦᱮᱱᱟ᱾ ᱦᱟᱯᱲᱟᱢ ᱠᱚᱠᱚ ᱢᱮᱱᱟ, ᱟᱸᱡᱚᱢ ᱵᱟᱲᱟ ᱟᱠᱟᱫ ᱜᱮᱭᱟ ᱵᱚᱱ, ᱡᱮ ᱱᱩᱠᱩ ᱢᱩᱥᱞᱟᱹ ᱜᱮ ᱟᱵᱚᱭᱤᱡ ᱢᱟᱱᱮ ᱡᱟᱦᱮᱨ ᱟᱭᱳ ᱫᱚᱠᱚ ᱠᱩᱢᱵᱽᱲᱩ ᱟᱠᱟᱫᱮᱭᱟ᱾ ᱤᱪᱟᱹᱜ ᱯᱤᱲ ᱤᱪᱟᱹᱜ ᱫᱟᱫᱟᱭ ᱞᱚᱜ ᱠᱟᱱ, ᱡᱟᱹᱱᱩᱢ ᱯᱤᱲ ᱡᱟᱹᱱᱩᱢ ᱫᱟᱫᱟᱭ ᱞᱚᱜ ᱠᱟᱱ, ᱫᱮᱞᱟᱝ ᱫᱟᱫᱟ ᱨᱟᱡᱟ ᱫᱚᱨᱵᱟᱨ᱾ ᱯᱩᱭᱞᱩ ᱨᱮ ᱥᱟᱱᱟᱢ ᱠᱚᱜᱮ ᱥᱟᱹᱜᱩᱱ ᱥᱮᱛᱟᱜ ᱥᱟᱶᱛᱮ ᱥᱟᱹᱜᱩᱱ ᱡᱚᱦᱟᱨ᱾ ᱟᱨ ᱢᱟᱲᱟᱝ ᱥᱮᱱ ᱢᱮᱱᱟᱜᱼᱟ ᱛᱮᱦᱮᱧᱟᱜ ᱱᱟᱣᱟ ᱵᱞᱚᱜ ᱵᱷᱤᱰᱤᱭᱳ ᱨᱮ ᱟᱯᱮ ᱠᱚ ᱡᱚᱛᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟᱭᱮᱫ ᱟᱹᱧ ᱡᱚᱛᱚ ᱦᱚᱲ ᱱᱟᱯᱟᱭ ᱨᱮᱜᱮ ᱢᱮᱱᱟᱜ ᱵᱚᱱᱟ ᱟᱨ ᱱᱚᱝᱠᱟ ᱜᱮ ᱱᱟᱯᱟᱭ ᱨᱮᱜᱮ ᱵᱚᱱ ᱛᱟᱦᱮᱸ ᱠᱚᱜ ᱢᱟ᱾ ᱟᱨ ᱱᱤᱛᱚᱜ ᱫᱚ ᱱᱟᱦᱟᱜ ᱛᱟᱵᱚᱱ ᱦᱮᱡ ᱟᱠᱟᱱᱟᱹᱧ ᱢᱚᱨᱱᱤᱝ ᱳᱣᱟᱨᱠ, ᱧᱮᱞ ᱫᱟᱲᱮᱭᱟᱹᱧ ᱠᱟᱱ ᱜᱮᱭᱟ ᱯᱮ, ᱛᱟᱲᱟᱢ ᱟᱠᱟᱫ ᱟᱹᱧ᱾ ᱟᱨ ᱛᱮᱦᱮᱧᱟᱜ ᱯᱟᱜᱚ ᱫᱚ ᱟᱹᱰᱤ ᱢᱟᱱᱮ ᱵᱮᱥ ᱵᱩᱡᱷᱟᱹᱜ ᱠᱟᱱᱟ, ᱨᱤᱢᱤᱞ ᱟᱠᱟᱫᱼᱟᱭ ᱪᱮ, ᱨᱤᱢᱤᱞ ᱟᱠᱟᱫᱼᱟᱭ, ᱟᱹᱣᱨᱤ ᱥᱤᱛᱩᱝᱟᱭ᱾ ᱛᱚ ᱟᱨ ᱢᱤᱫ ᱰᱚᱸᱰᱮᱠ ᱫᱚ ᱱᱟᱦᱟᱜ ᱥᱤᱛᱩᱝ ᱜᱮᱭᱟᱭ, ᱛᱚ ᱱᱤᱛᱚᱝ ᱫᱚ ᱨᱤᱢᱤᱞ ᱟᱠᱟᱫᱼᱟᱭ ᱪᱮ, ᱢᱟᱱᱮ ᱵᱮᱥ ᱵᱩᱡᱷᱟᱹᱜ ᱠᱟᱱᱟ᱾ ᱟᱨ ᱱᱚᱛᱮ ᱢᱟᱱᱮ ᱪᱮᱫ, ᱦᱚᱭ ᱦᱚᱸ ᱵᱮᱥᱮ ᱦᱚᱭᱮᱜᱼᱟ, ᱛᱚ ᱵᱮᱥ ᱵᱩᱡᱷᱟᱹᱜ ᱠᱟᱱᱟ, ᱵᱟᱠᱷᱟᱱ ᱟᱹᱰᱤ ᱡᱳᱨ ᱩᱫᱽᱜᱟᱹᱨ ᱠᱟᱱ ᱛᱟᱦᱮᱱᱚᱜ᱾ ᱟᱨ ᱵᱞᱚᱜ ᱨᱮ ᱛᱟᱵᱚᱱ ᱠᱚᱱᱴᱤᱱᱤᱭᱩ ᱛᱟᱦᱮᱱ ᱯᱮ ᱟᱨ ᱢᱟᱲᱟᱝ ᱥᱮᱱ ᱧᱮᱞ ᱯᱮ ᱛᱮᱦᱮᱧᱟᱜ ᱵᱞᱚᱜ ᱵᱷᱤᱰᱤᱭᱳ ᱨᱮ ᱪᱮᱫ ᱠᱚ ᱪᱮᱠᱟ ᱦᱩᱭᱩᱜ ᱠᱟᱱᱟ, ᱵᱟᱲᱟᱭ ᱦᱚᱪᱚ ᱵᱚᱱᱟᱹᱧ᱾ ᱟᱨ ᱱᱚᱛᱮ ᱢᱟ ᱛᱟᱨᱟᱥᱤᱧ ᱵᱮᱲᱟ ᱢᱟ ᱫᱟᱜ ᱮ ᱧᱩᱨᱮᱜᱼᱟᱭ, ᱜᱚᱴᱟ ᱜᱮ ᱯᱟᱞᱮᱱ ᱮ ᱧᱩᱨᱮᱜᱼᱟᱭ᱾ ᱱᱤᱛᱚᱝ ᱡᱚᱦᱚᱜ ᱫᱚ ᱦᱳᱭ ᱱᱚᱜᱼᱚ ᱱᱚᱝᱠᱟ ᱨᱤᱢᱤᱞ ᱥᱤᱛᱩᱝ, ᱨᱤᱢᱤᱞ ᱥᱤᱛᱩᱝ ᱮᱜᱼᱟᱭ, ᱟᱨ ᱫᱷᱤᱱᱟᱹᱝ ᱫᱚ ᱱᱟᱦᱟᱜ ᱛᱟᱨᱟᱥᱤᱧ ᱵᱮᱲᱟ ᱫᱚ ᱯᱩᱨᱟᱹ ᱫᱟᱜ ᱮ ᱧᱩᱨᱮᱜᱼᱟᱭ᱾ ᱟᱨ ᱨᱤᱢᱤᱞ ᱛᱮ ᱛᱟᱹᱦᱩᱸ ᱧᱩᱛ ᱤᱫᱤ ᱜᱮ ᱵᱩᱡᱷᱟᱹᱜ ᱠᱟᱱᱟ, ᱛᱚ ᱱᱤᱛᱚᱝ ᱨᱮᱜᱮ ᱱᱟᱦᱟᱜ ᱧᱩᱨᱟᱭ ᱪᱮ ᱪᱮᱫ ᱞᱮᱠᱟ, ᱟᱹᱰᱤ ᱧᱩᱛ ᱜᱮ ᱵᱩᱡᱷᱟᱹᱣ ᱤᱫᱤᱭᱮᱱᱟ᱾ ᱟᱨ ᱱᱚᱜᱼᱚᱭ ᱱᱚᱛᱮ ᱨᱮ ᱛᱟᱵᱚᱱ ᱱᱚᱜᱼᱚᱭ ᱧᱮᱞ ᱫᱟᱲᱮᱭᱟᱜ ᱠᱟᱱ ᱜᱮᱭᱟ ᱯᱮ ᱛᱤᱱᱟᱹᱜ ᱱᱟᱯᱟᱭ ᱠᱚ ᱜᱮᱫ ᱟᱠᱟᱫᱼᱟ᱾ ᱱᱚᱜᱼᱚᱭ ᱴᱷᱤᱠᱟᱹᱜ ᱠᱟᱱ ᱜᱮᱭᱟ ᱯᱩᱨᱟᱹ ᱢᱟᱱᱮ ᱥᱤᱵᱚ ᱞᱤᱝᱜᱚ ᱞᱮᱠᱟ᱾ ᱥᱤᱵᱚ ᱞᱤᱝᱜᱚ ᱢᱟᱱᱮ ᱠᱚ ᱜᱮᱫ ᱟᱠᱟᱫᱼᱟ ᱠᱚ ᱯᱩᱨᱟᱹ ᱤᱭᱟᱹ ᱛᱮᱜᱮ, ᱦᱳᱭ, ᱜᱮᱫ ᱛᱮᱜᱮ, ᱫᱟᱨᱮ ᱠᱟᱱᱟ᱾ ᱛᱚ ᱜᱮᱫ ᱛᱮᱜᱮ ᱚᱱᱮ ᱠᱚ ᱜᱮᱫ ᱟᱠᱟᱫ, ᱟᱹᱰᱤ ᱪᱮᱦᱨᱟ ᱧᱮᱞᱚᱜ ᱠᱟᱱᱟ᱾ ᱱᱚᱛᱮ ᱟᱨ ᱚᱱᱠᱟ ᱜᱮ ᱫᱟᱨᱮ ᱠᱚᱦᱚᱸ ᱟᱹᱰᱤ ᱢᱟᱱᱮ ᱱᱟᱯᱟᱭ ᱱᱟᱯᱟᱭ ᱠᱚ ᱜᱮᱫ ᱟᱠᱟᱫᱼᱟ, ᱟᱹᱰᱤ ᱪᱮᱦᱨᱟ ᱰᱤᱡᱟᱭᱤᱱ ᱰᱤᱡᱟᱭᱤᱱ᱾ ᱪᱮᱫ ᱞᱮᱠᱟ ᱨᱮ ᱚᱱᱠᱟ ᱠᱚ ᱜᱮᱫ ᱫᱟᱲᱮᱭᱟᱜ ᱠᱟᱱᱟ, ᱯᱩᱨᱟᱹ ᱚᱱᱮ ᱵᱮᱱᱟᱣ ᱟᱠᱟᱫ ᱞᱮᱠᱟ᱾ ᱟᱨ ᱱᱚᱜᱼᱚᱭ ᱱᱚᱛᱮ ᱨᱮ ᱢᱤᱫᱴᱤᱡ ᱠᱚ ᱜᱮᱫ ᱟᱠᱟᱫᱼᱟ, ᱱᱚᱜᱼᱚᱭ, ᱱᱚᱜᱼᱚᱭ ᱛᱟᱨᱟᱝ᱾ ᱱᱚᱣᱟ ᱢᱟᱱᱮ ᱯᱟᱱ ᱥᱟᱠᱟᱢ, ᱚᱱᱟ ᱦᱚᱸ ᱟᱹᱰᱤ ᱱᱟᱯᱟᱭ ᱠᱚ ᱜᱮᱫ ᱟᱠᱟᱫᱼᱟ, ᱯᱩᱨᱟᱹ ᱯᱟᱱ ᱥᱟᱠᱟᱢ ᱞᱮᱠᱟᱜᱮ᱾ ᱚᱱᱠᱟᱜᱮ ᱟᱹᱰᱤᱜᱟᱱ ᱱᱚᱝᱠᱟ ᱠᱚ ᱜᱮᱫ ᱟᱠᱟᱫᱼᱟ ᱠᱚ ᱫᱟᱨᱮ ᱠᱚ᱾ ᱱᱚᱛᱮ ᱨᱮ ᱟᱨᱦᱚᱸ ᱦᱟᱱᱟ ᱮᱴᱟᱜ ᱥᱮᱱ ᱠᱚᱨᱮ, ᱚᱱᱛᱮ ᱠᱚᱨᱮ ᱠᱚᱦᱚᱸ ᱠᱚ ᱜᱮᱫ ᱟᱠᱟᱫᱼᱟ ᱠᱚ᱾ ᱟᱨ ᱱᱚᱜᱼᱚ ᱱᱚᱝᱠᱟ ᱛᱮ ᱛᱟᱵᱚᱱᱤᱧ ᱛᱟᱲᱟᱢ ᱟᱠᱟᱫᱼᱟ ᱱᱟᱦᱟᱜ᱾ ᱟᱨ ᱱᱚᱜᱼᱚ ᱱᱚᱛᱮ ᱨᱮᱯᱮ ᱧᱮᱞ ᱫᱟᱲᱮᱭᱟᱜ ᱠᱟᱱ ᱜᱮᱭᱟ, ᱯᱩᱨᱟᱹ ᱢᱟᱱᱮ ᱱᱚᱣᱟ ᱠᱚᱨᱮ ᱵᱟᱦᱟ ᱞᱮᱱ ᱛᱟᱦᱮᱱᱚᱜ, ᱢᱟᱱᱮ ᱯᱩᱨᱟᱹ ᱫᱟᱨᱮ ᱯᱮᱨᱮᱡ, ᱛᱚ ᱦᱚᱭᱛᱮ ᱚᱱᱠᱟ ᱯᱩᱨᱟᱹᱭ ᱧᱩᱨ ᱪᱟᱵᱟ ᱠᱮᱜᱼᱟᱭ᱾ ᱟᱨ ᱱᱚᱜᱼᱚ ᱱᱚᱝᱠᱟ ᱛᱮ ᱱᱟᱦᱟᱜ ᱤᱧ ᱛᱟᱲᱟᱢ ᱟᱠᱟᱫᱼᱟ ᱛᱟᱵᱚᱱ᱾ ᱟᱨ ᱛᱮᱦᱮᱧ ᱫᱚ ᱵᱚᱱ ᱜᱟᱞᱢᱟᱨᱟᱣ ᱧᱚᱜᱟ, ᱡᱮ ᱟᱵᱚᱣᱟᱜ ᱥᱚᱢᱟᱡᱽ ᱤᱫᱤ ᱠᱟᱛᱮᱫ ᱠᱤᱪᱷᱤ ᱵᱚᱱ ᱜᱟᱞᱢᱟᱨᱟᱣ ᱧᱚᱜᱟ, ᱜᱟᱞᱚᱪ ᱧᱚᱜᱟ ᱵᱚᱱ᱾ ᱛᱚ ᱟᱯᱮ ᱱᱟᱦᱟᱜ ᱯᱮ ᱢᱮᱱᱟ ᱱᱚᱣᱟ ᱵᱞᱚᱜ ᱪᱮᱱᱮᱞ ᱨᱮ ᱢᱟᱱᱮ ᱪᱮᱫ ᱠᱚ ᱚᱱᱠᱟ ᱥᱚᱢᱟᱡᱽ ᱨᱮᱱᱟᱜ ᱠᱟᱛᱷᱟᱭ ᱞᱟᱹᱭᱟ᱾ ᱛᱚ ᱵᱞᱚᱜ ᱫᱚ ᱵᱞᱚᱜ ᱪᱮᱱᱮᱞ ᱠᱟᱱ ᱜᱮᱭᱟ, ᱟᱨ ᱥᱚᱢᱟᱡᱽ ᱟᱨ ᱵᱟᱝᱢᱟ ᱥᱟᱶᱛᱟ ᱦᱚᱸ ᱢᱤᱫᱴᱤᱡ ᱟᱵᱚᱣᱟᱜ ᱢᱟᱱᱮ ᱰᱮᱞᱤ ᱞᱟᱭᱤᱯᱷ ᱨᱮᱱᱟᱝ ᱢᱤᱫᱴᱤᱡ ᱚᱝᱜᱚ ᱠᱟᱱ ᱜᱮᱭᱟ᱾ ᱫᱳᱭᱱᱚᱱᱫᱤᱱ ᱡᱤᱵᱚᱱ ᱨᱮᱱᱟᱝ ᱵᱤᱪᱷᱮᱫ ᱦᱚᱭ ᱚᱝᱜᱚ ᱠᱟᱱ ᱜᱮᱭᱟ᱾ ᱛᱚ ᱱᱚᱣᱟ ᱨᱮᱱᱟᱝ ᱪᱚᱨᱪᱟ ᱦᱚᱸ ᱟᱹᱰᱤ ᱞᱟᱹᱠᱛᱤᱭᱟᱱ ᱠᱟᱱ ᱜᱮᱭᱟ᱾ ᱛᱚ ᱱᱚᱜᱼᱚᱭ ᱥᱳᱥᱟᱞ ᱢᱤᱰᱤᱭᱟ ᱠᱚᱨᱮ ᱵᱚᱱ ᱧᱮᱞ ᱫᱟᱲᱮᱭᱟᱜ ᱠᱟᱱ ᱜᱮᱭᱟ ᱡᱮ ᱛᱤᱱᱟᱹᱜ ᱜᱟᱱ ᱛᱩᱲᱩᱠ, ᱢᱟᱱᱮ ᱡᱟᱦᱟᱸ ᱡᱟᱦᱟᱸ ᱥᱠᱩᱞ ᱠᱚᱨᱮ ᱵᱚᱱ ᱯᱟᱲᱦᱟᱣ ᱵᱟᱲᱟ ᱟᱠᱟᱫ ᱜᱮᱭᱟ, ᱛᱩᱲᱩᱠ ᱛᱚᱵᱞᱚᱠ ᱢᱮᱱᱛᱮ ᱵᱚᱱ ᱯᱟᱲᱦᱟᱣ ᱵᱟᱲᱟ ᱟᱠᱟᱫ ᱜᱮᱭᱟ᱾ ᱛᱚ ᱛᱚᱵᱞᱚᱠ ᱜᱮ ᱱᱟᱦᱟᱜ ᱯᱟᱞᱮᱱ ᱛᱩᱲᱩᱠ ᱫᱚᱠᱚ ᱢᱮᱛᱟ ᱟᱠᱚ ᱠᱟᱱᱟ᱾ ᱛᱚ ᱠᱚᱢᱮᱱᱴ ᱠᱟᱛᱮ ᱱᱟᱦᱟᱜ ᱛᱟᱵᱚᱱ ᱞᱟᱹᱭ ᱯᱮ, ᱢᱟᱱᱮ ᱤᱧᱟᱹᱜ ᱩᱭᱦᱟᱹᱨ ᱛᱮ ᱱᱟᱦᱟᱜ ᱛᱩᱲᱩᱠ ᱟᱨ ᱵᱟᱝᱢᱟ ᱱᱟᱦᱟᱜ ᱵᱚᱱ ᱢᱮᱛᱟ ᱠᱚ ᱠᱟᱱ ᱢᱟᱱᱮ ᱢᱩᱥᱞᱟᱹ᱾ ᱛᱚ ᱱᱩᱠᱩ ᱜᱮ ᱱᱟᱦᱟᱜ ᱟᱵᱚ ᱢᱟᱱᱮ ᱯᱚᱱᱰᱤᱛ ᱨᱚᱜᱷᱩᱱᱟᱛᱷ ᱢᱩᱨᱢᱩ ᱠᱷᱟᱹᱛᱤᱨ ᱛᱮ ᱱᱟᱦᱟᱜ ᱢᱮᱫ ᱠᱷᱚᱱ ᱢᱮᱫ ᱫᱟᱜ ᱡᱚᱨᱚᱜ ᱠᱟᱱᱟ ᱢᱮᱱᱛᱮ ᱠᱚ ᱢᱮᱱᱮᱫᱼᱟ᱾ ᱚᱱᱮ ᱵᱟᱝ ᱠᱚ ᱢᱮᱱᱟ ᱩᱲᱤᱭᱟ ᱛᱮ, ᱢᱟᱱᱮ ᱠᱩᱢᱵᱷᱤᱨᱚ ᱠᱟᱱᱫᱚᱬᱟ, ᱡᱮ ᱢᱮᱫ ᱨᱮ ᱢᱤᱫᱴᱤᱡ ᱢᱟᱱᱮ ᱩᱭᱦᱟᱹᱨ ᱛᱟᱦᱮᱱᱟ ᱟᱨ ᱚᱱᱛᱚᱨ ᱨᱮ ᱢᱤᱫᱴᱤᱡ ᱩᱭᱦᱟᱹᱨ ᱛᱟᱦᱮᱱᱟ᱾ ᱛᱚ ᱚᱱᱠᱟ ᱜᱮ ᱢᱟᱱᱮ ᱢᱩᱥᱞᱟᱹ ᱦᱟᱜ ᱢᱮᱫ ᱠᱷᱚᱱ ᱦᱚᱸ ᱢᱮᱫ ᱫᱟᱜ, ᱢᱟᱱᱮ ᱡᱟᱦᱟᱸ ᱡᱮ ᱢᱟᱱᱮ ᱟᱵᱚ ᱞᱟᱹᱜᱤᱫ ᱛᱮ ᱵᱮᱥ ᱫᱚ ᱵᱟᱠᱚ ᱩᱭᱦᱟᱹᱨᱟ᱾ ᱦᱳᱭ, ᱢᱮᱱᱮᱫᱼᱟ ᱠᱚ ᱡᱮ ᱜᱩᱨᱩ ᱜᱚᱢᱠᱮ ᱞᱟᱹᱜᱤᱫ ᱟᱞᱮ ᱫᱚᱞᱮ ᱠᱟᱹᱢᱤ ᱠᱟᱱᱟ, ᱡᱮ ᱟᱹᱰᱤ ᱵᱮᱥ ᱞᱮ ᱧᱟᱢᱮᱜᱼᱟ᱾ ᱛᱚ ᱥᱮᱫᱟᱭ ᱦᱟᱯᱲᱟᱢ ᱠᱚᱠᱚ ᱢᱮᱱᱟ, ᱟᱸᱡᱚᱢ ᱟᱠᱟᱫ ᱜᱮᱭᱟ ᱵᱚᱱ, ᱡᱮ ᱵᱩᱰᱷᱤ ᱟᱭᱳ ᱦᱟᱲᱟᱢ ᱵᱟᱵᱟ ᱛᱟᱠᱚ ᱠᱚ, ᱡᱮ ᱱᱩᱠᱩ ᱢᱩᱥᱞᱟᱹ ᱜᱮ ᱟᱵᱚᱭᱤᱡ ᱡᱟᱦᱮᱨ ᱟᱭᱳ ᱫᱚᱠᱚ ᱠᱩᱢᱵᱽᱲᱩ ᱟᱠᱟᱫᱮᱭᱟ ᱡᱳᱨ ᱡᱚᱵᱚᱨᱫᱚᱥᱛ᱾ ᱟᱨ ᱱᱤᱛᱚᱝ ᱱᱚᱜᱼᱚᱭ ᱧᱮᱞᱚᱜ ᱠᱟᱱᱟ ᱡᱮ ᱟᱵᱚ ᱢᱟᱱᱮ ᱢᱩᱥᱞᱟᱹ ᱥᱟᱯᱳᱨᱴ ᱨᱮᱦᱚᱸ ᱛᱤᱱᱟᱹᱜ ᱜᱟᱱ ᱟᱵᱚᱨᱮᱱ ᱦᱚᱲ ᱢᱮᱱᱟᱜ ᱠᱚᱣᱟ, ᱡᱮ ᱟᱨ ᱢᱤᱫᱴᱤᱡ ᱫᱚ ᱢᱟᱹᱡᱷᱤ ᱵᱟᱵᱟ ᱦᱚᱸ ᱢᱮᱱᱟᱭᱟ, ᱡᱮ ᱩᱱᱤ ᱢᱩᱥᱞᱟᱹ ᱡᱮ ᱢᱟᱹᱡᱷᱤ ᱵᱟᱵᱟ ᱜᱮ ᱢᱟᱱᱮ ᱟᱠᱚ ᱟᱹᱛᱩ ᱤᱫᱤ ᱠᱟᱛᱮᱱ ᱢᱟᱱᱮ ᱢᱟᱹᱡᱷᱤ ᱵᱟᱵᱟ ᱜᱮ ᱟᱵᱚᱨᱤᱱ ᱦᱚᱲ ᱠᱚ ᱠᱟᱴᱟᱭ ᱟᱹᱨᱩᱵ ᱦᱚᱪᱚ ᱟᱠᱟᱫ ᱠᱚᱣᱟ ᱟᱨ ᱵᱟᱦᱟ ᱢᱟᱞᱟ ᱠᱚᱭ ᱟᱨᱟᱣ ᱦᱚᱪᱚ ᱟᱠᱟᱫ ᱠᱚᱣᱟ᱾ ᱛᱚ ᱩᱱᱤ ᱢᱟᱹᱡᱷᱤ ᱵᱟᱵᱟ ᱦᱚᱸ ᱚᱱᱠᱟ ᱜᱮᱭᱟᱱ ᱵᱟᱭ ᱵᱩᱡᱷᱟᱹᱣ ᱞᱮᱫᱼᱟ ᱡᱮ ᱚᱱᱟ ᱜᱷᱚᱴᱚᱱᱟ ᱤᱫᱤ ᱠᱟᱛᱮᱫ ᱤᱱᱟᱹᱜ ᱜᱟᱱ ᱢᱟᱱᱮ ᱟᱸᱡᱚᱢ ᱵᱟᱲᱟ ᱟᱠᱟᱱᱟ᱾ ᱛᱚ ᱱᱚᱣᱟ ᱠᱚᱫᱚ ᱦᱩᱱᱟᱹᱝ ᱡᱟᱸᱜᱮ ᱫᱟᱨᱟᱢ ᱫᱚᱨᱠᱟᱨᱚᱜ ᱠᱟᱱ ᱜᱮᱭᱟ᱾ ᱟᱨ ᱚᱱᱮ ᱰᱟᱦᱟᱨ ᱥᱮᱨᱮᱧ ᱨᱮᱠᱚ ᱥᱮᱨᱮᱧ ᱞᱮᱠᱟ ᱡᱮ, "ᱤᱪᱟᱹᱜ ᱯᱤᱲ ᱤᱪᱟᱹᱜ ᱫᱟᱫᱟᱭ ᱞᱚᱜ ᱠᱟᱱ, ᱡᱟᱹᱱᱩᱢ ᱯᱤᱲ ᱡᱟᱹᱱᱩᱢ ᱫᱟᱫᱟᱭ ᱞᱚᱜ ᱠᱟᱱ, ᱫᱮᱞᱟ ᱫᱟᱫᱟ ᱨᱟᱡᱟ ᱫᱚᱨᱵᱟᱨ᱾" ᱛᱚ ᱚᱱᱠᱟᱱ ᱠᱟᱛᱷᱟ ᱜᱮ ᱛᱮᱦᱮᱧ ᱡᱟᱦᱟᱸ ᱛᱤᱱᱟᱹᱜ ᱜᱮ ᱢᱟᱱᱮ ᱤᱭᱩᱴᱩᱵᱟᱨ ᱵᱚᱭᱦᱟ ᱠᱚ ᱛᱟᱵᱚᱱ ᱢᱮᱱᱟᱜ ᱯᱮ, ᱡᱚᱛᱚ ᱜᱮ ᱢᱟᱱᱮ ᱟᱵᱚ ᱫᱚ ᱟᱵᱚ ᱠᱟᱱᱟ ᱵᱚᱱ, ᱥᱟᱱᱛᱟᱲ ᱠᱟᱱᱟ ᱵᱚᱱ, ᱟᱹᱫᱤᱵᱟᱹᱥᱤ ᱠᱟᱱᱟ ᱵᱚᱱ, ᱡᱮ ᱟᱵᱚ ᱫᱚ ᱟᱵᱚ ᱜᱮᱵᱚᱱ ᱜᱚᱯᱚᱲᱚᱜᱼᱟ᱾ ᱟᱨ ᱱᱚᱜᱼᱚ ᱱᱚᱝᱠᱟ ᱠᱟᱛᱷᱟ ᱛᱟᱵᱚᱱ᱾ ᱟᱨ ᱛᱮᱦᱮᱧᱟᱜ ᱵᱞᱚᱜ ᱨᱮᱫᱚ ᱱᱟᱦᱟᱜ ᱱᱮᱜᱼᱮ ᱱᱤᱱᱟᱹᱜ ᱜᱤᱧ ᱢᱮᱱ ᱠᱮᱜᱼᱟ ᱡᱮ ᱱᱚᱣᱟ ᱵᱞᱚᱜ ᱪᱮᱱᱮᱞ ᱠᱟᱱᱟ ᱟᱨ ᱱᱤᱱᱟᱹᱜ ᱠᱷᱚᱱᱟᱜ ᱵᱟᱹᱲᱛᱤ ᱫᱚ ᱱᱟᱦᱟᱜ ᱵᱟᱹᱧ ᱪᱚᱨᱪᱟᱭᱮᱜᱼᱟ᱾ ᱟᱨ ᱵᱞᱚᱜ ᱪᱮᱱᱮᱞ ᱨᱮᱦᱚᱸ ᱱᱤᱱᱟᱹᱜ ᱫᱚ ᱪᱚᱨᱪᱟ ᱫᱚᱨᱠᱟᱨ ᱠᱟᱱ ᱜᱮᱭᱟ, ᱪᱮᱫᱟᱜ ᱥᱮ ᱢᱟᱱᱮ ᱟᱵᱚᱣᱟᱜ ᱥᱚᱢᱟᱡᱽ ᱵᱮᱜᱚᱨ ᱢᱟᱱᱮ ᱟᱵᱚ ᱢᱟᱲᱟᱝ ᱥᱮᱱ ᱵᱟᱵᱚᱱ ᱞᱟᱦᱟ ᱫᱟᱲᱮᱭᱟᱜᱼᱟ᱾ ᱛᱚ ᱚᱱᱟ ᱠᱷᱟᱹᱛᱤᱨ ᱢᱟᱱᱮ ᱱᱤᱱᱟᱹᱜ ᱫᱚ ᱪᱚᱨᱪᱟ ᱫᱚᱨᱠᱟᱨ ᱠᱟᱱ ᱜᱮᱭᱟ᱾ ᱛᱚ ᱴᱷᱤᱠ ᱜᱮᱭᱟ ᱛᱚᱵᱮ, ᱟᱨ ᱛᱮᱦᱮᱧᱟᱜ ᱵᱞᱚᱜ ᱫᱚ ᱱᱟᱦᱟᱜ ᱱᱚᱜᱼᱚ ᱱᱚᱝᱠᱟ ᱜᱮ ᱛᱟᱵᱚᱱ ᱛᱟᱦᱮᱸ ᱠᱟᱱᱟ᱾ ᱟᱨ ᱢᱩᱪᱟᱹᱫ ᱨᱮ ᱡᱚᱛᱚ ᱠᱚᱜᱮ ᱡᱚᱦᱟᱨ᱾